ᱱᱚᱣᱟ ᱥᱟᱞᱟ ᱫᱩᱞᱟᱹᱲ ᱫᱚ ᱯᱩᱨᱟᱹ ᱯᱷᱟᱞᱛᱩ ᱜᱮᱭᱟ᱾ ᱱᱚᱣᱟ ᱫᱩᱞᱟᱹᱲ ᱫᱚ ᱯᱩᱨᱟᱹ ᱵᱮᱠᱟᱨ ᱜᱮᱭᱟ᱾ ᱪᱮᱞᱮᱭᱟ, ᱛᱷᱟᱯᱟ ᱠᱮᱫ ᱢᱮᱭᱟ ᱪᱮ? ᱴᱷᱟᱭ ᱢᱟᱹᱨᱤ ᱛᱷᱟᱯᱟ ᱠᱮᱫ ᱢᱮᱭᱟ ᱪᱮ? ᱪᱮᱞᱮᱢ ᱵᱩᱡᱷᱟᱹᱣ ᱧᱟᱢᱟ ᱱᱟ ᱛᱚ? ᱯᱩᱨᱟᱹᱭ ᱛᱷᱟᱯᱟ ᱠᱮᱫ ᱢᱮᱭᱟ, ᱮᱠᱫᱚᱢ ᱛᱷᱚᱛᱱᱟ ᱨᱮ ᱛᱷᱟᱯᱟ ᱩᱛᱟᱹᱨ ᱠᱮᱫ ᱢᱮᱭᱟ᱾ ᱤᱧᱤᱧ ᱢᱮᱛᱟᱢ ᱠᱟᱱᱟ, ᱢᱟᱱᱟᱭᱮᱫ ᱢᱤᱭᱟᱹᱧ, ᱤᱭᱟ, ᱟᱞᱚᱢ ᱫᱩᱞᱟᱹᱲᱟ ᱩᱱᱤ ᱪᱟᱞᱟᱜ ᱫᱚ᱾ ᱱᱤᱛ ᱮ ᱛᱷᱟᱯᱟ ᱠᱮᱫ ᱢᱮᱭᱟ, ᱱᱤᱛ ᱟᱸᱴᱮᱢ ᱵᱩᱡᱷᱟᱹᱣ ᱠᱮᱫ, ᱱᱤᱛ ᱢᱟ ᱟᱢ ᱨᱟᱜᱽ ᱢᱮ, ᱢᱟ ᱨᱟᱜᱽ ᱢᱮ᱾ ᱤᱧ ᱫᱩᱲᱩᱵ ᱠᱟᱛᱮ ᱤᱧ ᱠᱚᱭᱚᱜ ᱠᱟᱜ ᱢᱮᱭᱟ, ᱢᱟ ᱨᱟᱜᱽ ᱢᱮ᱾ ᱤᱧ ᱫᱚ ᱯᱟᱹᱨᱣᱟᱹᱧ ᱧᱩ ᱡᱚᱝᱟᱜ ᱠᱟᱱᱟ, ᱪᱮᱫ ᱦᱚᱸ ᱟᱞᱚᱢ ᱢᱮᱛᱟᱹᱧᱟ᱾ ᱱᱚᱣᱟ ᱫᱩᱱᱤᱭᱟᱹ ᱨᱮ ᱡᱷᱚᱛᱚ ᱠᱷᱚᱡ ᱵᱟᱡᱮ ᱡᱤᱱᱤᱥ ᱦᱩᱭᱩᱜ ᱠᱟᱱᱟ ᱱᱚᱣᱟ ᱥᱟᱞᱟ ᱫᱩᱞᱟᱹᱲ᱾ ᱭᱟ, ᱚᱱᱟᱛᱤᱧ ᱢᱮᱛᱟᱢ ᱠᱟᱱᱟ, ᱭᱟ ᱵᱟᱹᱵᱩ, ᱫᱩᱞᱟᱹᱲ ᱠᱚᱨᱮ ᱫᱚ ᱢᱚᱱᱮ ᱫᱚ ᱟᱞᱚᱢ ᱮᱢᱟ᱾ ᱪᱟᱥᱵᱟᱥ ᱨᱮ ᱵᱚᱨᱚᱝ ᱢᱚᱱᱮ ᱮᱢ ᱢᱮ, ᱡᱚᱢᱟᱜ ᱮᱢ ᱧᱟᱢᱟ᱾ ᱫᱩᱞᱟᱹᱲ ᱨᱮ ᱢᱚᱱᱮ ᱮᱢ ᱠᱟᱛᱮ ᱱᱤᱛᱮᱢ ᱢᱟᱹᱴᱩᱭᱮᱱᱟ ᱥᱮᱢ ᱵᱩᱡᱷᱟᱹᱣ ᱠᱮᱜᱼᱟ ᱥᱮ ᱪᱮᱫ ᱮᱢ ᱧᱟᱢ ᱠᱮᱜᱼᱟ? ᱫᱷᱮᱴ ᱥᱟᱞᱟ, ᱤᱧᱟᱹᱜ ᱠᱟᱛᱷᱟ ᱜᱮ ᱵᱟᱢ ᱟᱸᱡᱚᱢᱮᱜᱼᱟ᱾ ᱢᱟᱹᱴᱩᱜ ᱢᱮ, ᱟᱢ ᱫᱚᱢ ᱡᱟᱦᱟᱸᱭᱮᱱ ᱜᱮ, ᱤᱧ ᱫᱚ ᱪᱮᱫ ᱦᱚᱸ ᱟᱞᱚᱢ ᱢᱤᱛᱟᱹᱧᱟ᱾ ᱡᱚᱱᱤ? ᱦᱮᱸ᱾ ᱨᱩᱵᱤ ᱫᱟ ᱫᱚ ᱚᱠᱟ ᱟᱠᱟᱱᱟ? ᱨᱩᱵᱤ ᱫᱟ? ᱦᱳᱭ᱾ ᱨᱩᱵᱤ ᱫᱟ ᱢᱟ ᱚᱱᱟ ᱵᱟᱹᱫᱽ ᱥᱮᱫ ᱨᱮ ᱥᱮ ᱚᱠᱟ ᱥᱮᱫ ᱨᱮ ᱢᱮᱱᱟᱭᱟ? ᱵᱟᱹᱫᱽ ᱥᱮᱫ ᱨᱮ ᱪᱮᱫ ᱮ ᱪᱤᱠᱟᱹᱭᱮᱜᱼᱟ? ᱩᱱᱤ ᱫᱚ ᱢᱟᱱᱮ ᱟᱹᱰᱤ ᱫᱤᱱ ᱠᱷᱚᱱ ᱢᱟᱱᱮ ᱫᱟᱠᱟ ᱜᱮ ᱵᱟᱭ ᱡᱚᱢᱮᱜᱼᱟ᱾ ᱟᱹᱰᱤ ᱫᱤᱱ ᱠᱷᱚᱱ ᱫᱟᱠᱟ ᱵᱟᱭ ᱡᱚᱢᱮᱜᱼᱟ? ᱪᱮᱫ ᱠᱷᱟᱹᱛᱤᱨ? ᱢᱟᱱᱮ ᱪᱮᱫ ᱪᱚᱭ ᱠᱟᱹᱦᱤᱥ ᱠᱟᱱᱟ᱾ ᱢᱟᱱᱮ ᱫᱚ ᱵᱟᱝᱟ, ᱢᱤᱫᱴᱤᱡ ᱠᱩᱲᱤ ᱫᱷᱳᱠᱟᱭ ᱮᱢ ᱟᱠᱟᱫᱮᱭᱟ᱾ ᱥᱟᱹᱨᱤ ᱥᱮ? ᱟᱫᱚ ᱚᱱᱟ ᱟᱹᱲᱤᱥ ᱛᱮᱜᱮ ᱦᱟᱱᱟ ᱵᱟᱹᱫᱽ ᱥᱮᱫ ᱨᱮᱜᱮ ᱫᱤᱱ ᱦᱤᱞᱳᱜ ᱛᱟᱦᱮᱱ ᱠᱟᱱᱟ᱾ ᱚᱱᱟ ᱵᱟᱹᱫᱽ ᱥᱮᱫ ᱨᱮᱜᱮ ᱱᱟᱦᱟᱜ ᱢᱮᱱᱟᱜ ᱟᱠᱟᱫᱮᱭᱟ ᱱᱟᱦᱟᱜ᱾ ᱵᱟᱹᱫᱽ ᱥᱮᱫ ᱨᱮ? ᱦᱳᱭ᱾ ᱪᱚᱞᱚ ᱥᱮ ᱠᱟᱹᱴᱤᱡ ᱤᱫᱤᱧ ᱢᱮ, ᱟᱹᱰᱤ ᱜᱮ ᱚᱨᱡᱮᱱᱴ ᱜᱟᱞᱢᱟᱨᱟᱣ ᱢᱮᱱᱟᱜ ᱛᱤᱧᱟ᱾ ᱤᱧ ᱫᱚ ᱚᱸᱰᱮ ᱫᱚ ᱵᱟᱹᱧ ᱤᱫᱤ ᱛᱟᱢᱟ᱾ ᱵᱟᱢ ᱤᱫᱤ ᱫᱟᱲᱮᱭᱟᱹᱧᱟ? ᱚᱦᱚᱸ᱾ ᱪᱚᱞᱚ ᱥᱮ ᱠᱟᱹᱴᱤᱡ, ᱯᱞᱤᱡ᱾ ᱟᱸᱡᱚᱢ ᱢᱮ᱾ ᱦᱮᱸ᱾ ᱩᱱᱤ ᱫᱚ ᱢᱟᱱᱮ ᱠᱩᱲᱤ ᱧᱮᱞᱮᱫ ᱠᱚ ᱠᱷᱟᱱ ᱱᱤᱛᱚᱜ ᱫᱚ ᱨᱟᱹᱜᱤᱜ ᱠᱟᱱᱟ᱾ ᱥᱟᱹᱨᱤ? ᱟᱫᱚ? ᱵᱟᱭ ᱨᱟᱹᱜᱤᱜᱼᱟ, ᱪᱚᱞᱚ, ᱤᱧ ᱟᱹᱰᱤ ᱟᱨᱡᱮᱱᱴ ᱜᱟᱞᱢᱟᱨᱟᱣ ᱢᱮᱱᱟᱜ ᱛᱤᱧᱟ, ᱪᱚᱞᱚ ᱥᱮ᱾ ᱤᱧ ᱦᱟᱱᱛᱮᱧ ᱪᱟᱞᱟᱣ ᱠᱚᱜᱼᱟ ᱩᱛᱠᱚᱢ ᱱᱤᱛᱚᱜ᱾ ᱪᱚᱞᱚ ᱥᱮ, ᱤᱫᱤᱧ ᱢᱮ, ᱦᱤᱡᱩᱜ ᱢᱮᱥᱮ, ᱯᱞᱤᱡ ᱦᱤᱡᱩᱜ ᱢᱮᱥᱮ᱾ ᱴᱷᱤᱠ ᱟᱪᱷᱮ ᱵᱷᱟᱭ᱾ ᱨᱩᱵᱤᱫᱟ, ᱨᱩᱵᱤᱫᱟ᱾ ᱮ ᱨᱩᱵᱤᱫᱟ᱾ ᱮ, ᱚᱠᱚᱭ, ᱚᱠᱚᱭ? ᱵᱮᱨᱮᱫ, ᱵᱮᱨᱮᱫ, ᱵᱮᱨᱮᱫ ᱞᱮᱢ᱾ ᱦᱮᱸ? ᱵᱮᱨᱮᱫ ᱞᱮᱢ, ᱵᱮᱨᱮᱫ ᱞᱮᱢ᱾ ᱪᱮᱫ, ᱪᱮᱫ? ᱭᱟ, ᱢᱤᱫ ᱦᱚᱲ ᱨᱚᱯᱚᱲ ᱞᱟᱹᱜᱤᱫ ᱟᱢ ᱥᱟᱞᱟᱜ᱾ ᱚᱠᱚᱭ? ᱭᱟ, ᱟᱢ ᱱᱟᱛᱮ ᱦᱮᱡ ᱞᱮᱢ ᱥᱮ, ᱵᱮᱨᱮᱫ ᱞᱮᱢ, ᱵᱮᱨᱮᱫ ᱞᱮᱢ᱾ ᱮ, ᱟᱵᱮ, ᱵᱮᱨᱮᱫ, ᱵᱮᱨᱮᱫ, ᱵᱮᱨᱮᱫ᱾ ᱟᱵᱮ, ᱞᱮᱵᱮᱫ ᱦᱚᱪᱚ, ᱟᱵᱮ᱾ ᱭᱟ, ᱚᱸᱰᱮ ᱫᱚ ᱚᱛ ᱫᱚ ᱵᱟᱝ ᱠᱟᱱᱟ, ᱦᱟᱸᱰᱮ᱾ ᱵᱟᱹᱭ ᱵᱟᱹᱭ ᱛᱮ, ᱵᱟᱹᱭ ᱵᱟᱹᱭ ᱛᱮ᱾ ᱚᱱᱟ ᱫᱚ ᱪᱮᱫ ᱠᱟᱱᱟ? ᱱᱚᱛᱮ, ᱱᱚᱛᱮ᱾ ᱚᱱᱟ ᱪᱮᱫ ᱠᱟᱱᱟ? ᱭᱟ, ᱚᱱᱟ ᱫᱚ ᱤᱭᱟᱹ ᱠᱟᱱᱟ᱾ ᱫᱟᱜ ᱠᱟᱱᱟ, ᱚᱱᱟ ᱫᱚ ᱦᱤᱡᱩᱜ ᱢᱮ ᱱᱟᱛᱮ᱾ ᱟᱨ ᱚᱱᱟ ᱜᱮᱢ ᱧᱩᱭᱮᱫ ᱫᱚ ᱫᱤᱱ ᱥᱮᱛᱟᱜ, ᱚᱱᱟ ᱠᱷᱚᱱᱮᱢ ᱧᱩᱭᱮᱫ ᱨᱮᱦᱚᱸ᱾ ᱭᱟᱢ ᱧᱩᱨᱩᱜᱼᱟ, ᱧᱮᱞ ᱢᱮ᱾ ᱤᱧ ᱫᱚ ᱵᱟᱹᱧ ᱧᱩᱨᱩᱜᱼᱟ ᱦᱟᱸᱜ᱾ ᱟᱫᱚ? ᱟᱢ ᱜᱮ ᱵᱮᱥ ᱵᱮᱥ ᱛᱮ᱾ ᱤᱧ ᱫᱚᱧ ᱵᱮᱥ ᱜᱮ᱾ ᱤᱭᱟᱹ, ᱤᱭᱟᱹ᱾ ᱪᱮᱫ ᱪᱤᱠᱟᱹᱜ ᱠᱟᱱᱟ? ᱱᱚᱛᱮ, ᱱᱚᱛᱮ, ᱭᱟ, ᱱᱤᱛᱚᱜ ᱫᱚ ᱤᱱᱟᱹ ᱜᱮ ᱧᱩ ᱦᱟᱛᱟᱲ ᱛᱟᱢ ᱥᱮ᱾ ᱭᱟ, ᱚᱠᱟᱨᱮᱧ ᱞᱟᱹᱭᱟ? ᱢᱤᱫ ᱦᱚᱲᱮ ᱨᱚᱯᱚᱲ ᱞᱟᱹᱜᱤᱫ ᱟᱢ ᱥᱟᱞᱟᱜ᱾ ᱚᱠᱚᱭᱟᱜ? ᱭᱟ, ᱢᱤᱫ ᱦᱚᱲᱮ ᱨᱚᱯᱚᱲ ᱞᱟᱹᱜᱤᱫ᱾ ᱭᱟ, ᱢᱮ, ᱦᱟᱯᱮ, ᱢᱤᱫ ᱰᱚᱸᱰᱮᱠ ᱦᱟᱯᱮ᱾ ᱟᱨ ᱚᱱᱟ ᱜᱮᱢ, ᱯᱟᱹᱣᱨᱟᱹ ᱜᱮᱢ ᱧᱩᱭᱮᱫ ᱫᱚ ᱫᱤᱱ ᱥᱮᱛᱟᱜ᱾ ᱱᱚᱣᱟ ᱫᱚ ᱥᱟᱵ ᱦᱟᱛᱟᱲ ᱢᱮ ᱥᱚᱸᱰᱮ᱾ ᱭᱟ, ᱛᱤᱸᱜᱩ, ᱛᱤᱸᱜᱩ ᱞᱮᱢ, ᱛᱤᱸᱜᱩ᱾ ᱦᱟᱯᱮ, ᱦᱟᱯᱮ᱾ ᱛᱤᱸᱜᱩ, ᱛᱤᱸᱜᱩ᱾ ᱚᱠᱚᱭ ᱠᱟᱱᱟ? ᱦᱚᱦᱚᱣᱟᱭ ᱠᱟᱹᱱᱟᱹᱧ, ᱦᱚᱦᱚᱣᱟᱭ ᱠᱟᱹᱱᱟᱹᱧ᱾ ᱤᱭᱟᱹ, ᱧᱩᱨᱮᱱ ᱛᱤᱧ ᱫᱚ ᱦᱟᱯᱮ᱾ ᱭᱟ, ᱟᱨᱦᱚᱸ᱾ ᱭᱟ, ᱦᱟᱯᱮ ᱨᱚᱯᱚᱲ ᱞᱮᱢ᱾ ᱱᱚᱝᱠᱟ ᱥᱟᱵ ᱦᱟᱛᱟᱲ ᱛᱟᱢ᱾ ᱦᱮᱸ, ᱱᱚᱝᱠᱟᱧ ᱥᱟᱵ ᱠᱟᱜᱼᱟ, ᱱᱚᱝᱠᱟ᱾ ᱦᱚᱦᱚᱣᱟᱭ ᱠᱟᱹᱱᱟᱹᱧ ᱦᱟᱯᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱭᱟ, ᱚᱱᱟ ᱜᱮᱢ ᱧᱩᱭᱮᱫ ᱫᱚ? ᱚᱱᱟ ᱜᱮᱢ ᱧᱩᱭᱮᱫ ᱫᱚ? ᱤᱭᱟᱹ, ᱤᱭᱟᱹ, ᱪᱟᱵᱟᱭᱮᱱ ᱛᱤᱧᱟ ᱟᱨᱠᱤ᱾ ᱦᱤᱡᱩᱜ, ᱦᱤᱡᱩᱜ, ᱦᱤᱡᱩᱜ᱾ ᱤᱭᱟᱹ, ᱠᱩᱲᱤ, ᱤᱭᱟᱹ, ᱠᱩᱲᱤ, ᱤᱭᱟᱹ, ᱠᱩᱲᱤ ᱫᱚ ᱟᱞᱚᱢ ᱦᱮᱡ ᱦᱚᱪᱚ᱾ ᱤᱭᱟᱹ, ᱵᱟᱝ, ᱠᱩᱲᱤ ᱫᱚ ᱵᱟᱝ᱾ ᱨᱚᱯᱚᱲ, ᱨᱚᱯᱚᱲ᱾ ᱵᱮᱨᱮᱫ, ᱵᱮᱨᱮᱫ ᱞᱮᱢ, ᱵᱮᱨᱮᱫ ᱞᱮᱢ ᱭᱟ᱾ ᱱᱟᱛᱮ, ᱱᱟᱛᱮ ᱦᱤᱡᱩᱜ, ᱱᱚᱛᱮ ᱫᱟᱜ ᱠᱚᱨᱮ ᱫᱚ ᱵᱟᱝᱟ ᱟᱫᱚ᱾ ᱭᱟ᱾ ᱱᱟᱛᱮ, ᱱᱟᱛᱮ᱾ ᱱᱤᱭᱟᱹ ᱨᱮᱜᱤᱧ ᱜᱚᱡ ᱠᱚᱜᱼᱟ ᱵᱷᱟᱭ᱾ ᱜᱚᱡ ᱠᱚᱜ ᱟᱢ ᱯᱟᱨᱟ᱾ ᱵᱩᱞ ᱠᱚ ᱚᱴᱟᱝ ᱪᱟᱵᱟᱭᱮᱱ ᱛᱤᱧᱟ᱾ ᱟᱨ ᱱᱟᱛᱮ ᱦᱤᱡᱩᱜ ᱢᱮ, ᱚᱱᱟ ᱫᱟᱜ ᱥᱩᱨ ᱨᱮ ᱟᱞᱚᱢ ᱛᱟᱦᱮᱱᱟ ᱟᱫᱚ᱾ ᱚᱠᱚᱭ ᱨᱚᱯᱚᱲ ᱞᱟᱹᱜᱤᱫ? ᱮ, ᱥᱟᱹᱣᱨᱤ ᱨᱚᱯᱚᱲ ᱞᱟᱹᱜᱤᱫ᱾ ᱚ, ᱱᱩᱭ ᱥᱟᱹᱣᱨᱤ᱾ ᱦᱳᱭ, ᱦᱳᱭ᱾ ᱟᱢ ᱢᱟ, ᱤᱧ ᱞᱟᱹᱭᱟᱢᱟ᱾ ᱦᱚᱸ᱾ ᱢᱟ, ᱢᱟ, ᱨᱚᱯᱚᱲ ᱵᱤᱱ ᱦᱮᱡ ᱟᱠᱟᱱᱟ ᱩᱱᱟᱹᱜ ᱭᱟ, ᱟᱲᱟᱜ ᱤᱧ ᱢᱮ, ᱤᱧ ᱫᱚ ᱵᱟᱹᱧ ᱵᱩᱞ ᱟᱠᱟᱱᱟ᱾ ᱟᱫᱚ ᱤᱭᱟᱹ᱾ ᱟᱫᱚ ᱦᱟᱸᱰᱮᱢ ᱜᱩᱲᱫᱟᱹᱭᱮᱱᱟ ᱥᱮ? ᱭᱟ, ᱩᱱ ᱡᱚᱠᱷᱟᱡ ᱫᱚ ᱥᱟᱸᱜᱮ ᱥᱟᱸᱜᱮ ᱜᱮ ᱵᱤᱭᱟᱨᱤᱧ ᱧᱩ ᱞᱮᱜᱼᱟ ᱥᱮ᱾ ᱱᱤᱛ ᱫᱚ ᱩᱱᱟᱹᱜ ᱵᱩᱞ ᱫᱚ ᱵᱟᱹᱧ ᱵᱩᱡᱷᱟᱹᱣᱟ᱾ ᱟᱯᱮ ᱱᱩᱭ ᱥᱟᱹᱣᱨᱤ ᱦᱮᱡ ᱟᱠᱟᱱᱟ, ᱨᱚᱯᱚᱲ ᱧᱚᱜᱚᱜ ᱢᱮ᱾ ᱚ, ᱥᱟᱹᱣᱨᱤ᱾ ᱦᱳᱭ᱾ ᱚ, ᱴᱷᱤᱠ ᱜᱮᱭᱟ, ᱴᱷᱤᱠ ᱜᱮᱭᱟ᱾ ᱢᱟ, ᱨᱚᱯᱚᱲ ᱵᱤᱱ, ᱦᱳᱭ᱾ ᱥᱟᱹᱣᱨᱤ, ᱤᱧ ᱫᱚᱧ ᱩᱴᱷᱟᱹᱜ ᱠᱟᱱᱟ ᱟᱫᱚ᱾ ᱜᱚᱢᱟᱹᱧ ᱟᱹᱜᱩ ᱦᱚᱴᱚ ᱠᱟᱜ ᱢᱮᱭᱟ᱾ ᱟᱨ ᱟᱢ ᱫᱚᱢ ᱩᱴᱷᱟᱹᱜ ᱠᱟᱱᱟ ᱛᱚ? ᱦᱳᱭ, ᱦᱳᱭ, ᱤᱧ ᱫᱚ ᱚᱲᱟᱜ ᱤᱧ ᱩᱴᱷᱟᱹᱜ, ᱠᱟᱹᱢᱤ ᱟᱹᱰᱤ ᱜᱟᱱ᱾ ᱚ, ᱴᱷᱤᱠ ᱜᱮᱭᱟ ᱛᱚᱵᱮ ᱫᱚ᱾ ᱦᱮᱸ᱾ ᱟᱫᱚ ᱥᱟᱹᱣᱨᱤ, ᱪᱮᱫ ᱠᱟᱛᱷᱟ ᱠᱚ ᱛᱟᱦᱮᱸ ᱠᱟᱱᱟ? ᱢᱟ ᱞᱟᱹᱭ ᱥᱚᱫᱚᱨ ᱢᱮ ᱞᱚᱜᱚᱱ᱾ ᱠᱟᱛᱷᱟ ᱢᱟ ᱛᱟᱦᱮᱸ ᱠᱟᱱ ᱜᱮᱭᱟ, ᱦᱟᱞᱮ ᱱᱚᱝᱠᱟ ᱚᱵᱚᱥᱛᱷᱟ ᱛᱟᱢ᱾ ᱱᱚᱝᱠᱟ ᱚᱵᱚᱥᱛᱷᱟ, ᱟᱫᱚ ᱪᱮᱫ ᱤᱧ ᱪᱤᱠᱟᱹᱭᱟ? ᱱᱚᱣᱟ ᱫᱷᱟᱹᱨᱛᱤ ᱯᱩᱨᱤ ᱨᱮ ᱵᱟᱝ ᱵᱟᱧᱪᱟᱜ ᱥᱟᱱᱟᱧ ᱠᱟᱱᱟ᱾ ᱪᱮᱫ ᱠᱷᱟᱹᱛᱤᱨ? ᱪᱮᱫ ᱠᱷᱟᱹᱛᱤᱨ ᱱᱤᱛᱚᱜ, ᱢᱟᱱᱮ, ᱪᱤᱱᱦᱟᱹᱯ ᱦᱚᱲ ᱦᱚᱸ, ᱯᱮᱲᱟ ᱦᱚᱲ ᱠᱚᱦᱚᱸ, ᱢᱟᱱᱮ, ᱜᱟᱛᱮ ᱠᱚᱦᱚᱸ ᱡᱚᱛᱚ ᱵᱟᱹᱭᱨᱤ ᱞᱮᱠᱟ ᱜᱤᱧ ᱧᱮᱞᱮᱫ ᱠᱚᱣᱟ᱾ ᱟᱢ ᱦᱚᱸ ᱱᱤᱛᱚᱜ ᱫᱚ ᱟᱹᱰᱤ ᱢᱟᱨᱟᱝ ᱵᱟᱹᱭᱨᱤ ᱞᱮᱠᱟᱧ ᱧᱮᱞᱮᱫ ᱢᱮᱭᱟ᱾ ᱢᱟᱱᱮ, ᱤᱧ ᱥᱩᱨ ᱨᱮ ᱢᱮᱱᱟᱢᱟ ᱡᱮ ᱢᱟᱲᱟᱝ ᱠᱷᱚᱡ ᱞᱟᱝ ᱨᱚᱯᱚᱲ ᱵᱟᱲᱟᱜ ᱛᱟᱦᱮᱸᱜᱼᱟ, ᱢᱤᱫᱴᱟᱝ ᱵᱷᱟᱹᱜᱤ ᱜᱟᱛᱮ ᱠᱟᱱᱟ ᱞᱟᱝ, ᱢᱮᱱᱠᱷᱟᱱ ᱚᱱᱠᱟ ᱦᱚᱸ ᱵᱟᱹᱧ ᱧᱮᱞᱮᱫ ᱢᱮᱭᱟ, ᱟᱹᱰᱤ ᱢᱟᱨᱟᱝ ᱵᱟᱹᱭᱨᱤ ᱞᱮᱠᱟᱧ ᱧᱮᱞᱮᱫ ᱢᱮᱭᱟ᱾ ᱟᱨ ᱠᱩᱲᱤ ᱡᱩᱫᱤᱧ ᱧᱮᱞᱮᱫ ᱠᱚᱣᱟ, ᱤᱧ ᱵᱚᱦᱚᱜ ᱨᱮ ᱨᱟᱹᱜᱤ ᱨᱟᱠᱟᱵ ᱠᱟᱱᱟ᱾ ᱚᱱᱠᱟᱱ ᱠᱟᱛᱷᱟ ᱫᱚ ᱟᱞᱚᱢ ᱞᱟᱹᱭᱟ᱾ ᱚᱱᱠᱟᱱ ᱠᱟᱛᱷᱟ ᱪᱮᱫᱟᱜ ᱵᱟᱹᱧ ᱞᱟᱹᱭᱟ? ᱪᱮᱫᱟᱜ ᱵᱟᱹᱧ ᱞᱟᱹᱭᱟ ᱥᱟᱹᱣᱨᱤ? ᱪᱮᱫᱟᱜ ᱵᱟᱹᱧ ᱞᱟᱹᱭᱟ? ᱵᱩᱡᱷᱟᱹᱣ ᱠᱮᱜ ᱟᱢ ᱥᱟᱹᱣᱨᱤ? ᱢᱟᱱᱮ ᱠᱤᱪᱷᱩ ᱫᱤᱱ ᱞᱟᱦᱟ ᱨᱮᱱᱟᱜ ᱠᱟᱛᱷᱟ, ᱠᱤᱪᱷᱩ ᱫᱤᱱ ᱞᱟᱦᱟ ᱨᱮᱱᱟᱜ ᱠᱟᱛᱷᱟ, ᱢᱤᱫᱴᱟᱝ ᱠᱩᱲᱤ ᱢᱮᱱᱫᱚ ᱤᱧᱤᱡ ᱫᱩᱞᱟᱹᱲ ᱜᱟᱛᱮ, ᱡᱟᱦᱟᱸᱧ ᱠᱩᱥᱤᱭᱟᱭ ᱠᱟᱱ ᱛᱟᱦᱮᱸᱜᱼᱟ ᱢᱚᱱᱮ ᱠᱷᱚᱡ ᱵᱟᱹᱲᱛᱤ, ᱡᱤᱣᱤ ᱠᱷᱚᱡ ᱵᱟᱹᱲᱛᱤ, ᱡᱟᱦᱟᱸᱭ ᱵᱟᱠᱷᱨᱟ ᱤᱧ ᱠᱩᱠᱢᱩᱧ ᱧᱮᱞ ᱞᱮᱜᱼᱟ, ᱩᱱᱤ ᱠᱩᱲᱤ, ᱢᱟᱱᱮ ᱩᱱᱤ ᱠᱩᱲᱤ ᱪᱮᱫ ᱤᱧ ᱞᱟᱹᱭᱟ, ᱩᱱᱤ ᱠᱩᱲᱤ ᱛᱷᱚᱛᱱᱟ ᱨᱮ ᱛᱷᱟᱯᱟ ᱠᱤᱫᱤᱧᱟ᱾ ᱩᱱᱟᱹᱜ ᱤᱧ ᱫᱩᱞᱟᱹᱲᱮ ᱠᱟᱱ ᱛᱟᱦᱮᱸᱜᱼᱟ, ᱛᱷᱚᱛᱱᱟ ᱨᱮ ᱛᱷᱟᱯᱟ ᱠᱤᱫᱤᱧᱟ, ᱢᱮᱛᱟᱫᱤᱧᱟᱭ, "ᱟᱢ ᱫᱚ ᱚᱠᱟᱛ ᱞᱮᱥ ᱦᱚᱲ ᱠᱟᱱᱟᱢ, ᱟᱢᱟᱜ ᱚᱠᱟᱛ ᱵᱟᱹᱱᱩᱜᱼᱟ ᱤᱧ ᱟᱹᱥᱩᱞ ᱵᱟᱠᱷᱨᱟ, ᱟᱢ ᱫᱚ ᱨᱮᱸᱜᱮᱡ ᱦᱚᱲ ᱠᱟᱱᱟᱢ, ᱪᱟᱞᱟᱜ ᱢᱮ᱾" ᱯᱩᱨᱟᱹ ᱵᱨᱮᱠᱚᱯ ᱠᱮᱜᱼᱟᱭ, ᱤᱧ ᱪᱷᱤ ᱛᱷᱩᱣᱟᱫᱤᱧᱟᱭ, ᱤᱧᱮ ᱴᱷᱮᱞᱟᱣ ᱥᱟᱦᱟ ᱠᱤᱫᱤᱧᱟ, ᱟᱨᱮ ᱵᱟᱹᱜᱤ ᱦᱚᱴᱚᱣᱟᱫᱤᱧᱟ᱾ ᱤᱧ ᱦᱤᱞᱳᱜ ᱠᱷᱚᱡ ᱤᱧᱟᱹᱜ ᱚᱵᱚᱥᱛᱷᱟ ᱫᱚ ᱱᱚᱝᱠᱟ, ᱵᱩᱡᱷᱟᱹᱣ ᱠᱮᱜ ᱟᱢ ᱥᱮ? ᱩᱱᱤ ᱫᱚ ᱚᱠᱟ ᱞᱮᱠᱟᱱ ᱫᱩᱞᱟᱹᱲᱤᱭᱟᱹ ᱠᱟᱱᱟᱭ? ᱢᱟᱲᱟᱝ ᱫᱚ ᱫᱩᱞᱟᱹᱲ ᱠᱮᱫ ᱢᱮ ᱴᱟᱠᱟ ᱯᱩᱭᱥᱟᱹ ᱧᱮᱞ ᱠᱟᱛᱮ ᱥᱮ ᱪᱮᱫ ᱠᱷᱟᱹᱛᱤᱨ? ᱥᱟᱹᱨᱤ ᱠᱟᱛᱷᱟ ᱜᱮ, ᱩᱱᱤ ᱫᱚ ᱴᱟᱠᱟ ᱯᱩᱭᱥᱟᱹ ᱧᱮᱞ ᱠᱟᱛᱮ ᱜᱮ ᱫᱩᱞᱟᱹᱲ ᱠᱟᱫᱤᱧᱟ᱾ ᱛᱚᱵᱮ ᱚᱱᱟ ᱫᱚ ᱥᱟᱹᱨᱤ ᱫᱩᱞᱟᱹᱲ ᱫᱚ ᱵᱟᱠᱚ ᱞᱟᱹᱭᱟᱜᱼᱟ᱾ ᱡᱟᱦᱟᱸ ᱥᱟᱹᱨᱤ ᱫᱩᱞᱟᱹᱲ ᱠᱚ ᱢᱮᱱᱟᱜᱼᱟ, ᱚᱱᱟ ᱫᱚ ᱦᱩᱭᱩᱜ ᱠᱟᱱᱟ ᱤᱧᱟᱹᱜ ᱫᱩᱞᱟᱹᱲ᱾ ᱟᱢᱟᱜ ᱫᱩᱞᱟᱹᱲ? ᱦᱳᱭ᱾ ᱟᱢᱟᱜ ᱫᱩᱞᱟᱹᱲ ᱵᱟᱹᱧ ᱵᱩᱡᱷᱟᱹᱣ ᱞᱮᱜᱼᱟ᱾ ᱥᱟᱹᱨᱤ ᱠᱟᱛᱷᱟ ᱫᱚ ᱦᱩᱭᱩᱜ ᱠᱟᱱᱟ, ᱤᱧ ᱟᱹᱰᱤ ᱡᱳᱨᱤᱧ ᱠᱩᱥᱤᱭᱟᱢᱟ ᱨᱚᱵᱤᱫᱟ᱾ ᱥᱟᱹᱨᱤ? ᱦᱳᱭ᱾ ᱥᱟᱹᱣᱨᱤ, ᱱᱚᱣᱟ ᱠᱟᱛᱷᱟ ᱫᱚ ᱪᱮᱫ ᱤᱧ ᱟᱸᱡᱚᱢᱮᱜᱼᱟ? ᱟᱢ ᱤᱧᱮᱢ ᱠᱩᱥᱤᱭᱟᱹᱧ ᱠᱟᱱᱟ? ᱦᱳᱭ᱾ ᱱᱚᱣᱟ ᱠᱟᱛᱷᱟ ᱢᱟᱛᱚ ᱵᱟᱹᱧ ᱵᱟᱲᱟᱭ ᱞᱮᱜᱼᱟ, ᱢᱟᱲᱟᱝ ᱨᱮ ᱵᱟᱢ ᱞᱟᱹᱭ ᱟᱹᱫᱤᱧᱟ᱾ ᱤᱧᱟᱹᱜ ᱥᱟᱦᱚᱥ ᱵᱟᱭ ᱦᱤᱡᱩᱜ ᱠᱟᱱ ᱛᱟᱦᱮᱸᱫ᱾ ᱢᱟᱲᱟᱝ ᱨᱮ ᱡᱩᱫᱤᱢ ᱞᱟᱹᱭ ᱠᱤᱧᱟ, ᱩᱱᱤ ᱫᱚ ᱪᱮᱫᱟᱜ ᱤᱧ ᱫᱩᱞᱟᱹᱲ ᱠᱮᱭᱟ? ᱚᱱᱠᱟᱱ ᱠᱩᱲᱤ ᱫᱚ ᱪᱮᱫᱟᱜ ᱤᱧ ᱠᱩᱥᱤᱭᱟᱠᱚᱣᱟ? ᱟᱢ ᱛᱟᱹᱱᱤᱡ ᱜᱤᱧ ᱫᱩᱞᱟᱹᱲ ᱠᱮᱢᱟ ᱦᱩᱱᱟᱹᱝ᱾ ᱡᱟᱦᱟᱱᱟᱜ ᱜᱮᱢ ᱞᱟᱹᱭ ᱠᱮᱫ, ᱤᱧ ᱫᱚ ᱚᱱᱛᱚᱨ ᱵᱷᱤᱛᱤᱨ ᱠᱷᱚᱱᱤᱧ ᱠᱩᱥᱤᱭᱟᱢᱟ᱾ ᱢᱮᱱᱠᱷᱟᱱ ᱥᱟᱹᱣᱨᱤ, ᱤᱠᱟᱹᱧ ᱠᱷᱚᱡᱚᱜ ᱠᱟᱱᱟ ᱟᱢ ᱴᱷᱮᱱ᱾ ᱤᱧ ᱫᱚ ᱟᱫᱚ ᱡᱤᱵᱚᱱ ᱨᱮ ᱵᱟᱹᱧ ᱫᱩᱞᱟᱹᱲ ᱫᱟᱲᱮᱭᱟᱜᱼᱟ, ᱪᱮᱫᱟᱜ ᱥᱮ ᱢᱤᱫ ᱫᱷᱟᱣ ᱱᱚᱣᱟ ᱢᱚᱱᱮ ᱨᱚᱪᱚᱫ ᱮᱱ ᱛᱟᱭᱚᱢ ᱫᱩᱥᱨᱟᱹ ᱫᱚ ᱱᱚᱣᱟ ᱫᱚ ᱵᱟᱝ ᱜᱚᱲᱦᱚᱱ ᱨᱩᱣᱟᱹᱲᱚᱜ ᱛᱤᱧᱟ᱾ ᱚᱱᱟ ᱵᱟᱝᱟ ᱠᱷᱟᱹᱛᱤᱨ ᱨᱚᱵᱤᱫᱟ, ᱚᱱᱠᱟ ᱫᱚ ᱟᱞᱚᱢ ᱞᱟᱹᱭᱟ᱾ ᱵᱟᱝᱟ ᱥᱟᱶᱨᱤ, ᱦᱤᱲᱤᱧ ᱠᱟᱹᱧ ᱢᱮ, ᱤᱧ ᱫᱩᱧ ᱥᱮᱱᱚᱜ ᱠᱟᱱᱟ, ᱟᱢ ᱦᱚᱸ ᱟᱯᱮ ᱚᱲᱟᱜ ᱛᱮ ᱨᱩᱣᱟᱹᱲ ᱡᱚᱝᱟᱜ ᱢᱮ᱾ ᱨᱚᱵᱤᱫᱟ, ᱤᱧᱟᱹᱜ ᱠᱟᱛᱷᱟ ᱟᱸᱡᱚᱢ ᱢᱮ, ᱤᱧ ᱫᱚ ᱟᱹᱰᱤ ᱡᱳᱨᱤᱧ ᱠᱩᱥᱤᱭᱟᱢᱟ, ᱟᱢ ᱵᱮᱜᱚᱨ ᱵᱟᱹᱧ ᱛᱟᱦᱮᱱᱟ, ᱤᱧ ᱫᱚᱧ ᱜᱚᱡ ᱩᱛᱟᱹᱨᱚᱜᱼᱟ᱾ ᱥᱟᱶᱨᱤ, ᱱᱚᱣᱟ ᱠᱟᱹᱦᱤᱥ ᱢᱚᱱᱮ ᱨᱮ ᱫᱩᱞᱟᱹᱲ ᱟᱞᱚᱢ ᱥᱟᱨᱥᱟᱣᱟ᱾